ᱥᱟᱱᱟᱢ ᱠᱚᱜᱮ ᱡᱚᱦᱟᱨ, ᱤᱧ ᱜᱮ ᱢᱟᱱᱚᱥ ᱠᱩᱢᱟᱨ ᱦᱟᱸᱥᱫᱟ, ᱦᱟᱸᱥᱫᱟ ᱢᱮᱠᱥ ᱴᱤᱭᱩᱵᱽ ᱨᱮ ᱡᱚᱛᱚ ᱜᱮ ᱥᱟᱹᱜᱩᱱ ᱫᱟᱨᱟᱢ ᱯᱮ ᱛᱟᱵᱚᱱᱟ᱾ ᱜᱟᱛᱮ ᱠᱚ, ᱛᱮᱦᱮᱧ ᱫᱚ ᱢᱤᱫᱴᱟᱝ ᱵᱷᱤᱰᱤᱭᱳ ᱟᱹᱜᱩ ᱠᱟᱛᱮ ᱦᱮᱡ ᱟᱠᱟᱱᱟ, US tax form ᱪᱮᱫ ᱞᱮᱠᱟ ᱨᱮᱵᱚ ᱵᱷᱚᱨᱟᱣᱟ ᱤᱭᱩᱴᱩᱵᱽ ᱪᱮᱱᱮᱞ ᱞᱟᱹᱜᱤᱫ ᱛᱮ᱾ ᱛᱚ ᱜᱟᱛᱮ ᱠᱚ, ᱡᱚᱛᱚ ᱜᱮᱯᱮ ᱵᱟᱲᱟᱭ ᱛᱟᱵᱚᱱᱟ, ᱤᱭᱩᱴᱩᱵᱽ ᱪᱮᱱᱮᱞ ᱢᱚᱱᱤᱴᱟᱭᱤᱡᱽ ᱞᱟᱹᱜᱤᱫ ᱛᱮ ᱠᱷᱟᱱ ᱫᱚ 4000 ᱜᱷᱚᱱᱴᱟ ᱫᱚᱨᱠᱟᱨᱚᱜ ᱠᱟᱱᱟ ᱟᱨ 1000 ᱥᱟᱵᱥᱠᱨᱟᱭᱤᱵ ᱫᱚᱨᱠᱟᱨᱚᱜ ᱠᱟᱱᱟ᱾ ᱛᱚ ᱚᱱᱟ ᱨᱮᱭᱟᱜ ᱦᱚᱸ ᱱᱤᱛᱚᱜ ᱱᱟᱣᱟ ᱢᱟᱱᱮ ᱦᱮᱡ ᱟᱠᱟᱱᱟ, ᱡᱚᱴᱟ ᱠᱤ 3000 ᱜᱷᱚᱱᱴᱟ ᱯᱩᱨᱟᱹᱣ ᱠᱟᱛᱮ ᱦᱚᱸ, 500 ᱥᱟᱵᱥᱠᱨᱟᱭᱤᱵ ᱯᱩᱨᱟᱹᱣ ᱠᱟᱛᱮ ᱦᱚᱸ ᱢᱚᱱᱤᱴᱟᱭᱤᱡᱽ ᱵᱚ ᱮᱯᱞᱟᱭ ᱫᱟᱲᱮᱭᱟᱜᱼᱟ ᱵᱚ᱾ ᱦᱮᱸ ᱪᱮ? ᱛᱚ ᱚᱠᱚᱭ ᱠᱚ ᱢᱚᱱᱤᱴᱟᱭᱤᱡᱽ ᱯᱮ ᱮᱯᱞᱟᱭ ᱟᱠᱟᱫ ᱛᱟᱵᱚᱱ ᱠᱷᱟᱱ ᱢᱟ ᱴᱷᱤᱠ ᱠᱟᱛᱷᱟ, ᱟᱯᱮ ᱮᱯᱞᱟᱭ ᱟᱠᱟᱫ ᱠᱷᱟᱱ ᱫᱚ ᱱᱟᱦᱟᱜ ᱵᱷᱤᱰᱤᱭᱳ ᱢᱮᱱᱟᱜ ᱟᱠᱟᱫ ᱜᱮᱭᱟ, ᱮᱯᱞᱟᱭ ᱛᱟᱵᱚᱱ ᱯᱮ, ᱥᱮᱢ ᱯᱨᱚᱥᱮᱥ ᱠᱟᱱ ᱜᱮᱭᱟ᱾ ᱛᱚ ᱤᱧ ᱫᱚ ᱱᱟᱦᱟᱜ ᱮᱯᱞᱟᱭ ᱦᱩᱭ ᱟᱠᱟᱫ, US tax form ᱪᱮᱫ ᱞᱮᱠᱟ ᱠᱚ ᱵᱷᱚᱨᱟᱣᱟ, ᱟᱫᱚᱧ ᱢᱮᱱᱟ ᱪᱚᱞᱚ ᱡᱚᱴᱟᱣ ᱠᱚᱦᱚᱸ ᱠᱟᱹᱴᱤᱡ ᱵᱚᱱ ᱞᱟᱹᱭ ᱧᱚᱜ ᱟᱠᱚᱣᱟ, ᱟᱨ ᱚᱠᱚᱭ ᱠᱚᱵᱚ ᱚᱥᱩᱵᱤᱫᱷᱟᱜ ᱠᱟᱱᱟ, ᱵᱟᱠᱚ ᱚᱥᱩᱵᱤᱫᱷᱟᱜ ᱠᱟᱱᱟ᱾ ᱛᱚ ᱡᱮᱛᱠᱤ ᱵᱷᱤᱰᱤᱭᱳ ᱤᱧ ᱧᱮᱞ ᱠᱮᱜᱼᱟᱹᱧ, ᱚᱱᱟ ᱪᱮᱫ ᱞᱮᱠᱟ ᱠᱚ ᱯᱷᱤᱞᱟᱯᱟ ᱚᱱᱟ ᱫᱚ ᱚᱠᱚᱭ ᱵᱟᱠᱚ ᱞᱟᱹᱭ ᱫᱟᱲᱮᱭᱟᱜ ᱠᱟᱱᱟ, ᱦᱮᱸ ᱥᱮ? ᱛᱚ ᱤᱧ ᱛᱤᱱᱟᱹᱜ ᱤᱧ ᱫᱟᱲᱮᱭᱟᱜ ᱠᱟᱱ ᱛᱟᱵᱚᱱᱟ, ᱞᱟᱹᱭ ᱫᱟᱲᱮᱭᱟᱵᱚᱱ ᱠᱟᱱ ᱛᱟᱵᱚᱱᱟ, ᱟᱨ ᱚᱠᱚᱭ ᱠᱚ ᱵᱟᱯᱮ ᱵᱩᱡᱷᱟᱹᱣ ᱫᱟᱲᱮᱭᱟᱜ ᱛᱟᱵᱚᱱ ᱠᱷᱟᱱ ᱠᱚᱢᱮᱱᱴ ᱛᱟᱵᱚᱱ ᱯᱮ᱾ ᱳᱠᱮ, ᱛᱚ ᱫᱮᱞᱟ ᱛᱚᱵᱮ ᱵᱷᱤᱰᱤᱭᱳ ᱥᱮᱫ ᱜᱮᱵᱚᱱ ᱪᱟᱞᱟᱣ ᱞᱮᱱᱜᱮ, ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ᱾ ᱳᱠᱮ, ᱜᱩᱜᱩᱞ ᱠᱨᱳᱢ ᱨᱮᱵᱚ ᱠᱞᱤᱠ ᱠᱮᱜᱼᱟ᱾ ᱠᱞᱤᱠ ᱠᱟᱛᱮ ᱱᱚᱰᱮ ᱜᱩᱜᱩᱞ ᱮᱰᱥᱮᱱᱥ ᱚᱞ ᱟᱠᱟᱱᱟ, ᱜᱩᱜᱩᱞ ᱮᱰᱥᱮᱱᱥ ᱨᱮ ᱛᱮ ᱱᱚᱰᱮ ᱰᱮᱥᱠᱴᱚᱯ ᱥᱟᱭᱤᱴ ᱵᱚ ᱠᱞᱤᱠ ᱠᱮᱜᱼᱟ᱾ ᱱᱚᱰᱮ ᱵᱚ ᱠᱞᱤᱠ ᱠᱮᱫ ᱛᱮ ᱟᱵᱚ ᱤᱢᱮᱞ ᱟᱭᱰᱤ ᱱᱟᱦᱟᱜ ᱚᱠᱟ ᱵᱚ ᱥᱤᱞᱮᱠᱴ ᱮᱫ ᱛᱟᱵᱚᱱᱟ, ᱚᱱᱟ ᱱᱚᱰᱮ ᱤᱢᱮᱞ ᱟᱭᱰᱤ ᱵᱚ ᱥᱤᱞᱮᱠᱴ ᱠᱮᱫ ᱛᱟᱵᱚᱱᱟ᱾ ᱥᱤᱞᱮᱠᱴ ᱠᱮᱫ ᱵᱟᱫ ᱱᱚᱝᱠᱟ ᱜᱩᱜᱩᱞ ᱮᱰᱥᱮᱱᱥ ᱩᱰᱩᱠᱚᱜᱼᱟ᱾ ᱱᱚᱜᱼᱚ ᱱᱚᱰᱮ ᱚᱞ ᱟᱠᱟᱱᱟ ᱢᱮᱱᱮᱡᱽ ᱴᱮᱠᱥ ᱤᱱᱯᱷᱳ᱾ ᱳᱠᱮ, ᱛᱚ ᱱᱚᱰᱮ ᱵᱚ ᱠᱞᱤᱠ ᱫᱟᱲᱮᱭᱟᱜᱼᱟ, ᱟᱨ ᱵᱟᱝᱠᱷᱟᱱ ᱫᱚ ᱟᱨ ᱢᱤᱫ ᱥᱮᱫ ᱞᱮᱠᱟᱛᱮ ᱵᱚ ᱩᱰᱩᱠᱟ᱾ ᱪᱮᱫ ᱞᱮᱠᱟᱛᱮ? ᱱᱚᱰᱮ ᱛᱷᱨᱤ ᱰᱚᱴ ᱢᱮᱱᱟᱜ ᱟᱠᱟᱫᱼᱟ, ᱡᱩᱢ ᱧᱚᱜ ᱞᱮᱜᱮ ᱵᱚ᱾ ᱱᱚᱰᱮ ᱛᱷᱨᱤ ᱞᱟᱭᱤᱱ ᱢᱮᱱᱟᱜᱼᱟ, ᱱᱚᱣᱟ ᱛᱷᱨᱤ ᱞᱟᱭᱤᱱ ᱨᱮᱵᱚ ᱠᱞᱤᱠᱟ᱾ ᱛᱷᱨᱤ ᱞᱟᱭᱤᱱ ᱨᱮ ᱠᱞᱤᱠ ᱠᱮᱫ ᱯᱚᱨᱮ ᱱᱚᱰᱮ ᱵᱚ ᱦᱤᱡᱩᱜᱼᱟ ᱯᱮᱢᱮᱱᱴ ᱚᱯᱥᱚᱱ ᱛᱮ᱾ ᱱᱚᱰᱮ ᱢᱮᱱᱟᱜ ᱟᱠᱟᱫᱼᱟ ᱯᱮᱢᱮᱱᱴ ᱚᱯᱥᱚᱱ, ᱯᱮᱢᱮᱱᱴ ᱨᱮ ᱠᱞᱤᱠ ᱠᱟᱛᱮ ᱯᱮᱢᱮᱱᱴ ᱤᱱᱯᱷᱳ ᱨᱮᱵᱚ ᱠᱞᱤᱠᱟ᱾ ᱯᱮᱢᱮᱱᱴ ᱤᱱᱯᱷᱳ ᱨᱮ ᱠᱞᱤᱠ ᱠᱟᱛᱮ ᱱᱚᱰᱮ ᱚᱞ ᱟᱠᱟᱱᱟ ᱚᱠᱟ ᱱᱟᱦᱟᱜ, ᱱᱚᱰᱮ ᱢᱮᱱᱮᱡᱽ ᱥᱮᱴᱤᱝ᱾ ᱳᱠᱮ, ᱠᱟᱹᱴᱤᱡ ᱵᱚ ᱡᱩᱢ ᱟᱵᱚ᱾ ᱱᱚᱰᱮ ᱢᱮᱱᱮᱡᱽ ᱥᱮᱴᱤᱝ, ᱢᱮᱱᱮᱡᱽ ᱥᱮᱴᱤᱝ ᱨᱮ ᱠᱞᱤᱠ ᱠᱟᱛᱮ ᱦᱚᱸ ᱩᱰᱩᱠᱚᱜ ᱠᱟᱱᱟ ᱴᱮᱠᱥ ᱤᱱᱯᱷᱳ᱾ ᱛᱚ ᱱᱚᱰᱮ ᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱥᱤᱠᱩᱨᱤᱴᱤ ᱯᱟᱨᱯᱳᱡᱽ ᱞᱟᱹᱜᱤᱫ ᱮᱰᱨᱮᱥ ᱠᱚ ᱠᱟᱹᱴᱤᱡ ᱵᱞᱚᱨ ᱧᱚᱜ ᱟᱠᱟᱱᱟ᱾ ᱳᱠᱮ, ᱱᱚᱰᱮ ᱚᱞ ᱠᱟᱱᱟ ᱤᱭᱩᱱᱟᱭᱴᱮᱰ ᱥᱴᱮᱴᱥ ᱴᱮᱠᱥ ᱤᱱᱯᱷᱳ᱾ ᱛᱚ ᱱᱚᱰᱮ ᱯᱮᱱᱥᱤᱞ ᱟᱭᱠᱚᱱ ᱱᱟᱦᱟᱜ ᱱᱚᱰᱮ ᱚᱠᱟᱨᱮ ᱢᱮᱱᱟᱜ ᱟᱠᱟᱫ ᱛᱟᱵᱚᱱᱟ, ᱛᱚ ᱚᱸᱰᱮ ᱵᱚ ᱠᱞᱤᱠᱟ᱾ ᱳᱠᱮ, ᱱᱚᱰᱮ ᱵᱚ ᱠᱞᱤᱠ ᱞᱮᱠᱷᱟᱱ ᱱᱚᱰᱮ ᱞᱟᱛᱟᱨ ᱩᱰᱩᱠᱚᱜ ᱠᱟᱱᱟ ᱢᱮᱱᱮᱡᱽ ᱴᱮᱠᱥ ᱤᱱᱯᱷᱳ᱾ ᱳᱠᱮ, ᱱᱚᱜᱼᱚ ᱱᱚᱰᱮ, ᱚᱸᱰᱮ ᱠᱞᱤᱠ ᱠᱮᱜᱼᱟ ᱵᱚ, ᱟᱨ ᱵᱟᱝᱠᱷᱟᱱ ᱮᱱᱟᱧ ᱞᱟᱹᱭ ᱠᱮᱫ ᱞᱮᱠᱟ᱾ ᱳᱠᱮ, ᱛᱚ ᱱᱤᱛᱚᱜ ᱵᱚ ᱱᱚᱰᱮ ᱦᱮᱡ ᱮᱱᱟ᱾ ᱱᱚᱰᱮ ᱚᱞ ᱟᱠᱟᱱᱟ, ᱤᱧ ᱱᱚᱰᱮ ᱵᱚ ᱠᱟᱹᱴᱤᱡ ᱡᱩᱢ ᱧᱚᱜᱟ᱾ ᱳᱠᱮ, ᱱᱚᱰᱮ ᱠᱟᱱᱟ ᱥᱴᱟᱨᱴ ᱯᱷᱚᱨᱢ, ᱱᱚᱰᱮ ᱵᱚ ᱠᱞᱤᱠ ᱠᱮᱜᱼᱟ᱾ ᱚᱠᱟ ᱤᱢᱮᱞ ᱟᱭᱰᱤ ᱱᱟᱦᱟᱜ ᱵᱚ ᱥᱤᱞᱮᱠᱴ ᱞᱮᱜᱼᱟ, ᱚᱱᱟ ᱩᱰᱩᱠ ᱮᱱᱟ᱾ ᱤᱱᱟᱹ ᱱᱚᱜᱼᱚ ᱱᱚᱰᱮ ᱩᱰᱩᱠ ᱮᱱᱟ᱾ ᱛᱚ ᱱᱚᱰᱮ ᱠᱚᱱᱴᱤᱱᱤᱭᱩ ᱨᱮᱵᱚ ᱠᱞᱤᱠ ᱠᱮᱜᱼᱟ᱾ ᱳᱠᱮ, ᱠᱚᱱᱴᱤᱱᱤᱭᱩ ᱨᱮ ᱠᱞᱤᱠ ᱠᱮᱫ ᱵᱟᱫ ᱱᱮᱴ ᱠᱟᱹᱴᱤᱡ ᱥᱞᱳ ᱪᱟᱹᱞᱩᱜ ᱠᱟᱱᱟ᱾ ᱳᱠᱮ, ᱛᱚ ᱱᱚᱰᱮ ᱢᱮᱱᱟᱜᱼᱟ ᱤᱱᱰᱤᱵᱷᱤᱡᱩᱣᱟᱞ ᱨᱮᱵᱚ ᱥᱤᱞᱮᱠᱴᱟ᱾ ᱤᱱᱰᱤᱵᱷᱤᱡᱩᱣᱟᱞ ᱨᱮᱵᱚ ᱥᱤᱞᱮᱠᱴ ᱠᱮᱜᱼᱟ᱾ ᱛᱟᱨᱯᱚᱨᱮ ᱱᱚᱣᱟ ᱫᱚ ᱱᱳ ᱨᱮᱵᱚ ᱥᱤᱞᱮᱠᱴ ᱠᱮᱜᱼᱟ᱾ ᱥᱤᱞᱮᱠᱴ ᱠᱮᱫ ᱯᱚᱨᱮ ᱱᱚᱰᱮ ᱚᱞ ᱟᱠᱟᱱᱟ ᱚᱱᱟ W-8BEN᱾ ᱳᱠᱮ, ᱛᱚ ᱱᱮᱠᱥᱴ ᱨᱮᱵᱚ ᱠᱞᱤᱠ ᱠᱮᱜᱼᱟ, ᱥᱴᱟᱨᱴ᱾ ᱳᱠᱮ, ᱱᱚᱰᱮ ᱵᱚ ᱠᱞᱤᱠ ᱠᱮᱜᱼᱟ᱾ ᱵᱚᱭᱦᱟ ᱠᱚ, ᱵᱷᱤᱰᱤᱭᱳ ᱡᱩᱫᱤ ᱥᱯᱤᱰᱚᱜ ᱠᱟᱱᱟ, ᱥᱞᱳ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱛᱚ ᱱᱚᱰᱮ ᱱᱤᱛᱚᱜ ᱮᱰᱨᱮᱥ ᱨᱮᱱᱟᱜ ᱮᱢ ᱢᱮᱱᱟᱜᱼᱟ, ᱮᱰᱨᱮᱥ ᱮᱢ ᱨᱮᱭᱟᱜ ᱱᱤᱛᱚᱜ ᱵᱚ ᱮᱢᱟ, ᱪᱮᱫ ᱦᱚᱸ ᱯᱷᱤᱞᱟᱯᱟ, ᱠᱚᱱᱴᱤᱱᱤᱭᱩ ᱱᱚᱰᱮ ᱵᱚ ᱞᱟᱜᱟᱣᱟ᱾ ᱤᱧ ᱚᱠᱟ ᱞᱮᱠᱟᱧ ᱞᱟᱜᱟᱣᱮᱫ ᱛᱟᱵᱚᱱᱟ, ᱡᱟᱥᱴ ᱤᱱᱠᱟᱹ ᱜᱮ ᱠᱞᱤᱠ ᱛᱟᱵᱚᱱ ᱯᱮ᱾ ᱳᱠᱮ, ᱮᱱᱰ ᱨᱮ ᱠᱞᱤᱠ ᱠᱮᱜᱼᱟ᱾ ᱛᱟᱨᱯᱚᱨᱮ ᱯᱟᱱ ᱠᱟᱨᱰ ᱱᱚᱰᱮ ᱵᱚ ᱮᱢᱟ, ᱯᱟᱱ ᱠᱟᱨᱰ ᱱᱚᱢᱵᱚᱨ᱾ ᱟᱫᱚ ᱪᱮᱫ ᱦᱚᱸ ᱵᱟᱭ ᱫᱚᱨᱠᱟᱨ, ᱟᱫᱷᱟᱨ ᱠᱟᱨᱰ ᱵᱟᱭ ᱤᱫᱤᱭᱮᱜᱼᱟ᱾ ᱳᱠᱮ, ᱛᱚ ᱯᱟᱱ ᱠᱟᱨᱰ ᱱᱚᱢᱵᱚᱨ ᱱᱚᱰᱮ ᱵᱚ ᱮᱢ ᱠᱮᱜᱼᱟ᱾ ᱵᱞᱚᱨ ᱠᱟᱹᱴᱤᱡ ᱦᱩᱭᱩᱜ ᱠᱟᱱᱟ᱾ ᱳᱠᱮ, ᱛᱚ ᱱᱚᱰᱮ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱟᱛᱮ ᱠᱚᱱᱴᱨᱤ ᱛᱟᱦᱮᱸ ᱛᱟᱵᱚᱱᱟ ᱤᱱᱰᱤᱭᱟ, ᱥᱴᱨᱤᱴ ᱨᱳᱰ᱾ ᱥᱴᱨᱤᱴ ᱨᱳᱰ ᱨᱮᱫᱚ ᱪᱮᱫ ᱵᱚ ᱮᱢᱟ? ᱥᱴᱨᱤᱴ ᱮᱰᱨᱮᱥ ᱫᱚ ᱱᱚᱣᱟ ᱵᱚ ᱮᱢᱟ᱾ ᱟᱵᱚᱣᱟᱜ ᱡᱟᱦᱟᱸ ᱱᱤᱭᱟᱨ ᱮᱵᱟᱣᱩᱴ ᱚᱠᱟ ᱥᱩᱨ ᱨᱮ ᱱᱟᱦᱟᱜ ᱮᱰᱨᱮᱥ ᱛᱟᱦᱮᱱ ᱛᱟᱵᱚᱱᱟ᱾ ᱥᱟᱯᱳᱡᱽ ᱤᱧ ᱮᱢ ᱟᱠᱟᱫ ᱛᱟᱵᱚᱱᱟ ᱱᱟᱦᱟᱜ ᱨᱟᱡᱽᱵᱚᱨᱚᱢᱯᱩᱨ᱾ ᱳᱠᱮ, ᱛᱚ ᱱᱚᱰᱮ APT, ᱟᱨ ᱚᱱᱟ ᱦᱚᱲ ᱟᱹᱰᱤᱜᱟᱱ ᱰᱟᱣᱩᱴ ᱨᱮᱠᱚ ᱛᱟᱦᱮᱱᱟ, APT SUITE ᱪᱮᱫ ᱚᱞ ᱠᱟᱱᱟ? ᱚᱸᱰᱮ ᱫᱚ ᱵᱚᱞᱟ ᱮᱴ ᱯᱳᱥᱴ ᱵᱷᱟᱭᱟ PS᱾ ᱳᱠᱮ, ᱛᱚ ᱚᱱᱠᱟ ᱵᱚ ᱮᱢᱟ᱾ ᱟᱨ ᱵᱟᱹᱠᱤ ᱛᱮ ᱠᱚ ᱱᱟᱦᱟᱜ ᱯᱮ ᱵᱟᱲᱟᱭ ᱜᱮ ᱛᱟᱵᱚᱱᱟ, ᱥᱤᱴᱤ᱾ ᱳᱠᱮ, ᱛᱚ ᱱᱚᱰᱮ ᱵᱚ ᱴᱤᱠ ᱢᱟᱨᱠ ᱠᱮᱫ ᱛᱮ ᱱᱮᱠᱥᱴ ᱨᱮᱵᱚ ᱠᱞᱤᱠᱟ᱾ ᱳᱠᱮ, ᱱᱮᱠᱥᱴ ᱨᱮ ᱠᱞᱤᱠ ᱠᱮᱫ ᱵᱟᱫ ᱧᱮᱞᱟᱵᱚᱱ ᱱᱚᱰᱮ ᱪᱮᱫ ᱟᱨ ᱩᱰᱩᱠᱚᱜ ᱠᱟᱱᱟ᱾ ᱱᱚᱰᱮ ᱚᱞ ᱠᱟᱱᱟ, ᱱᱚᱰᱮ ᱫᱚ "Yes, I am eligible for", ᱳᱠᱮ, ᱱᱚᱰᱮ ᱵᱚ ᱠᱞᱤᱠᱟ, ᱱᱚᱣᱟ ᱫᱚ ᱭᱮᱥ ᱨᱮᱵᱚ ᱠᱞᱤᱠ ᱠᱮᱜᱼᱟ᱾ ᱛᱟᱨᱯᱚᱨᱮ ᱱᱚᱰᱮ ᱴᱤᱠ ᱢᱟᱨᱠ ᱵᱚ ᱮᱢᱟ᱾ ᱱᱚᱰᱮ ᱫᱚ ᱟᱵᱚ ᱫᱚ ᱠᱚᱱᱴᱨᱤ ᱚᱠᱟᱭᱮᱱᱟ, ᱤᱱᱰᱤᱭᱟ ᱵᱚ ᱮᱢ ᱠᱮᱜᱼᱟ᱾ ᱳᱠᱮ, ᱤᱱᱰᱤᱭᱟ ᱮᱢ ᱠᱮᱫ ᱯᱚᱨᱮ ᱱᱮᱠᱥᱴ ᱱᱚᱰᱮ ᱞᱟᱛᱟᱨ ᱵᱚ ᱦᱤᱡᱩᱜᱼᱟ, ᱚᱫᱚᱨ ᱠᱚᱯᱤᱨᱟᱭᱤᱴ᱾ ᱡᱟᱥᱴ ᱤᱱᱟᱹ ᱤᱧ ᱚᱠᱟ ᱚᱠᱟ ᱠᱚᱧ ᱠᱞᱤᱠ ᱮᱫ ᱛᱟᱵᱚᱱᱟ, ᱵᱟᱥ ᱤᱱᱟᱹ ᱠᱚᱜᱮ ᱠᱞᱤᱠ ᱛᱟᱵᱚᱱ ᱯᱮ᱾ ᱚᱠᱚᱭ ᱠᱚ ᱵᱟᱯᱮ ᱵᱟᱲᱟᱭ ᱛᱟᱵᱚᱱ ᱠᱷᱟᱱ, ᱟᱨ ᱵᱟᱲᱟᱭ ᱠᱷᱟᱱ ᱛᱟᱵᱚᱱ, ᱵᱟᱲᱟᱭ ᱜᱮ ᱠᱷᱟᱱ ᱱᱟᱦᱟᱜ ᱛᱟᱵᱚ ᱠᱚᱨᱟᱣ ᱯᱮ, ᱠᱚᱨᱟᱣ ᱛᱟᱵᱚᱱᱟᱯᱮ᱾ ᱳᱠᱮ, ᱛᱚ ᱱᱚᱰᱮ ᱠᱞᱤᱠ ᱮᱱᱟ, ᱠᱞᱤᱠ ᱠᱮᱫ ᱵᱟᱫ ᱱᱚᱰᱮ ᱵᱚ ᱠᱞᱤᱠ ᱠᱮᱜᱼᱟ, ᱯᱩᱱᱭᱟᱹ, ᱚᱱᱟ ᱦᱚᱸ ᱚᱱᱠᱟ ᱜᱮᱵᱚ ᱠᱚᱨᱟᱣ ᱠᱮᱜᱼᱟ, 0% ᱟᱵᱚ, ᱳᱠᱮ, 0%᱾ ᱛᱚ ᱱᱚᱰᱮ ᱵᱚ ᱠᱞᱤᱠ ᱠᱮᱜᱼᱟ, ᱛᱟᱨᱮ ᱱᱚᱰᱮ ᱵᱚ ᱠᱞᱤᱠ ᱠᱟᱛᱮ ᱚᱱᱟ ᱦᱚᱸ 15% ᱵᱚ ᱠᱞᱤᱠ ᱠᱮᱜᱼᱟ, ᱳᱠᱮ᱾ ᱛᱚ ᱤᱱᱟᱹ ᱯᱚᱨᱮ ᱱᱚᱰᱮ ᱵᱚ ᱠᱞᱤᱠ ᱠᱮᱜᱼᱟ, ᱛᱟᱨᱯᱚᱨᱮ ᱱᱮᱠᱥᱴ ᱨᱮ ᱱᱚᱰᱮ ᱠᱞᱤᱠ ᱦᱩᱭᱩᱜᱼᱟ, ᱳᱠᱮ᱾ ᱛᱚ ᱦᱩᱭᱮᱱ ᱛᱟᱵᱚᱱᱟ᱾ ᱱᱤᱛᱚᱜ ᱛᱟᱦᱮᱱᱟ ᱚᱠᱟ, ᱱᱚᱣᱟ ᱨᱮᱵᱚ ᱠᱞᱤᱠ ᱠᱟᱛᱮ ᱟᱭ ᱠᱮᱭᱟᱨᱯᱷᱩᱞᱤ ᱱᱚᱰᱮ ᱚᱞ ᱟᱠᱟᱱᱟ, ᱳᱠᱮ᱾ ᱯᱟᱲᱦᱟᱣ ᱠᱷᱟᱱ ᱯᱮ ᱯᱟᱲᱦᱟᱣ ᱛᱟᱵᱚᱱᱟ, ᱵᱟᱝᱠᱷᱟᱱ ᱵᱟᱝᱟ᱾ ᱛᱟᱨᱯᱚᱨᱮ ᱱᱮᱠᱥᱴ ᱨᱮᱵᱚ ᱠᱞᱤᱠ ᱠᱮᱜᱼᱟ᱾ ᱠᱞᱤᱠ ᱠᱮᱫ ᱵᱟᱫ ᱱᱚᱰᱮ ᱦᱮᱡ ᱮᱱᱟ ᱱᱤᱛᱚᱜ ᱱᱚᱰᱮ ᱟᱭ ᱮᱠᱥᱮᱯᱴ ᱫᱤ ᱪᱮᱫ ᱚᱞ ᱟᱠᱟᱱᱟ, ᱳᱠᱮ, ᱚᱸᱰᱮ ᱵᱚ ᱠᱞᱤᱠ ᱠᱮᱜᱼᱟ᱾ ᱠᱞᱤᱠ ᱠᱮᱫ ᱵᱟᱫ ᱱᱚᱰᱮ ᱵᱚᱞᱮ ᱟᱭ ᱠᱚᱱᱯᱷᱟᱨᱢ ᱫᱮᱴ, ᱳᱠᱮ᱾ ᱛᱚ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱮᱫ ᱵᱟᱫ ᱪᱟᱵᱟ ᱤᱫᱤ ᱠᱮᱜᱼᱟ ᱵᱚᱱ ᱦᱟᱸᱜ, ᱟᱨ ᱛᱷᱚᱲᱟ ᱜᱟᱱ ᱢᱮᱱᱟᱜᱼᱟ᱾ ᱳᱠᱮ᱾ ᱛᱚ ᱱᱤᱛᱚᱜ ᱫᱚ ᱱᱚᱣᱟ ᱭᱮᱥ I am beneficial ᱨᱮᱵᱚ ᱠᱞᱤᱠᱟ, ᱚᱱᱟᱨ, ᱳᱠᱮ᱾ ᱛᱚ ᱤᱱᱟᱹ ᱯᱚᱨᱮ ᱱᱚᱰᱮ ᱴᱤᱠ ᱢᱟᱨᱠ ᱮᱢ ᱦᱩᱭᱩᱜᱼᱟ᱾ ᱱᱚᱰᱮ ᱮᱢ ᱞᱮᱱᱟ, ᱠᱚᱴᱟᱭᱮᱱᱟ, ᱳᱠᱮ᱾ ᱱᱮᱠᱥᱴ ᱫᱩᱥᱨᱟ ᱵᱟᱨ ᱵᱚ ᱮᱢᱟ, ᱳᱠᱮ, ᱴᱤᱠ ᱢᱟᱨᱠ᱾ ᱛᱟᱨᱯᱚᱨᱮ ᱱᱚᱛᱮ ᱞᱟᱛᱟᱨ ᱥᱮᱫ ᱵᱚ ᱦᱮᱡ ᱮᱱᱟ, ᱭᱮᱥ ᱨᱮ ᱢᱮᱱᱟᱜ ᱛᱟᱵᱚᱱᱟ᱾ ᱳᱠᱮ, ᱱᱚᱰᱮ ᱯᱟᱱ ᱠᱟᱨᱰ ᱯᱮ ᱟᱯᱞᱳᱰ ᱛᱟᱵᱚᱱᱟ, ᱟᱫᱷᱟᱨ ᱠᱟᱨᱰ ᱵᱟᱭ ᱤᱫᱤᱭᱮᱜᱼᱟ᱾ ᱳᱠᱮ, ᱛᱚ ᱟᱯᱞᱳᱰ ᱦᱩᱭ ᱞᱮᱠᱷᱟᱱ ᱫᱚ 24 ᱜᱷᱚᱱᱴᱟ ᱠᱤ 48 ᱜᱷᱚᱱᱴᱟ ᱵᱷᱤᱛᱨᱤ ᱨᱮ ᱢᱤᱫᱴᱟᱝ ᱮᱯᱨᱩᱵᱷᱟᱞ ᱦᱤᱡᱩᱜᱼᱟ᱾ ᱱᱚᱰᱮ ᱦᱟᱸᱜ ᱢᱤᱫᱴᱟᱝ ᱥᱠᱨᱤᱱ ᱵᱷᱤᱰᱤᱭᱳ ᱨᱤᱧ ᱫᱮᱠᱷᱟᱣᱮᱫ ᱛᱟᱵᱚᱱᱟ᱾ ᱳᱠᱮ, ᱛᱚ ᱵᱚᱭᱦᱟ ᱠᱚ, ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱ ᱠᱷᱟᱱ ᱫᱚ ᱞᱟᱭᱤᱠ, ᱥᱟᱵᱥᱠᱨᱟᱭᱤᱵ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱛᱚ ᱢᱟ ᱮᱱᱠᱷᱟᱱ ᱵᱷᱤᱰᱤᱭᱳ ᱛᱮᱦᱮᱧ ᱞᱟᱹᱜᱤᱫ ᱫᱚ ᱤᱱᱟᱹᱜ ᱜᱮ᱾ ᱟᱹᱰᱤ ᱦᱚᱨᱚᱵᱚᱨᱚ ᱛᱤᱧ ᱵᱮᱱᱟᱣ ᱟᱠᱟᱫᱼᱟ᱾ ᱳᱠᱮ, ᱠᱚᱢ ᱥᱮ ᱠᱚᱢ ᱢᱤᱫᱴᱟᱝ ᱞᱟᱭᱤᱠ ᱮᱢ ᱛᱟᱵᱚᱱ ᱯᱮ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, 24 ᱠᱤ 48 ᱜᱷᱚᱱᱴᱟ ᱨᱮ ᱮᱯᱨᱩᱵᱷᱟᱞ ᱮᱢᱟ᱾